ᱥᱟᱯᱳᱨᱴ ᱵᱚᱞᱛᱮ ᱯᱩᱭᱞᱩ ᱡᱚᱠᱷᱚᱱ ᱱᱚᱣᱟ ᱠᱟᱛᱷᱟᱧ ᱞᱟᱹᱭᱟᱫ ᱠᱚᱣᱟ ᱚᱲᱟᱜ ᱦᱚᱲ ᱡᱮ ᱱᱤᱝᱠᱟᱹ ᱱᱤᱝᱠᱟᱹ ᱚᱞ ᱳᱵᱷᱟᱨ ᱤᱱᱰᱤᱭᱟ ᱥᱟᱭᱠᱮᱞ ᱛᱤᱧ ᱫᱟᱬᱟᱱᱟ, ᱛᱚ ᱯᱩᱭᱞᱩ ᱫᱚ ᱩᱱᱠᱩ ᱵᱟᱠᱚ ᱨᱟᱹᱡᱤ ᱞᱮᱱᱟ᱾ ᱟᱠᱚ ᱢᱤᱫᱴᱮᱱ ᱪᱤᱱᱛᱟᱹ ᱡᱮ ᱜᱤᱫᱽᱨᱟᱹ ᱱᱤᱝᱠᱟᱹ ᱥᱟᱭᱠᱮᱞ ᱛᱮ ᱪᱟᱞᱟᱜᱼᱟᱭ, ᱚᱠᱟᱨᱮ ᱛᱟᱦᱮᱱᱟᱭ ᱵᱟᱭ ᱛᱟᱦᱮᱱᱟ, ᱪᱮᱫ ᱮ ᱡᱚᱢᱟᱭ ᱵᱟᱭ ᱡᱚᱢᱟ, ᱛᱟᱪᱷᱟᱲᱟ ᱵᱤᱵᱷᱤᱱᱱᱚ ᱥᱤᱡᱤᱱ ᱢᱮᱱᱟᱜ ᱟᱠᱟᱫ, ᱡᱮᱢᱚᱱ ᱥᱤᱛᱩᱝ ᱢᱮᱱᱟᱜᱼᱟ, ᱨᱟᱵᱟᱝ ᱢᱮᱱᱟᱜᱼᱟ᱾ साइकिल राइडर, तो वेस्ट बंगाल का खड़गपुर से क्लीन इंडिया ग्रीन इंडिया का मैसेज लेके जो मैं all over India cycle ride start किया था, तो आज मेरा 121 डे। आज भी मेरे को घाट मिलेगा और जंगल मिलेगा, तो कोई बात नहीं, ऐसा ही महाराष्ट्र का रोड ऐसा ही है। तो चलिए आगे की तरफ बढ़ते हैं। तो कुछ दूर आते ही लगभग 5.5 या 6 किलोमीटर होगा, तो अभी मेरे को घाट मिला और जंगल, तो इसलिए मेरे को साइकिल से उतर कर पैदल जाना पड़ रहा है। ᱡᱚᱦᱟᱨ ᱜᱮ ᱥᱟᱱᱟᱢ ᱠᱚ, ᱟᱨ ᱱᱤᱭᱟᱹ ANH news Bihar ᱨᱮ ᱥᱟᱱᱟᱢ ᱠᱚ ᱥᱟᱹᱜᱩᱱ ᱫᱟᱨᱟᱢ᱾ ᱛᱟᱞᱟᱨᱮ ᱥᱮᱴᱮᱨ ᱟᱠᱟᱱ ᱢᱤᱫᱴᱮᱱ ᱯᱮᱲᱟ ᱞᱮᱠᱟ ᱵᱚᱭᱦᱟ ᱵᱟᱝᱜᱟᱞ ᱨᱮᱱ, ᱡᱚ ᱱᱤᱭᱟᱹ ᱵᱷᱟᱨᱚᱛ ᱫᱤᱥᱚᱢ ᱨᱮ ᱥᱟᱭᱠᱮᱞ ᱛᱮ ᱴᱨᱟᱭᱵᱮᱞ ᱫᱟᱭ, ᱫᱟᱬᱟᱭ ᱫᱟᱭ, ᱟᱨ ᱟᱹᱰᱤ ᱥᱟᱨᱦᱟᱣ ᱤᱧ ᱮᱢᱟᱭ ᱠᱟᱱᱟ ᱵᱚᱞᱮ ᱟᱵᱚ ᱥᱟᱱᱛᱟᱞ ᱥᱚᱢᱟᱡᱽ ᱠᱷᱚᱡ ᱢᱤᱫᱴᱮᱱ ᱫᱤᱥᱚᱢ ᱨᱮᱱ ᱦᱚᱲ ᱚᱱᱠᱟ ᱥᱟᱸᱫᱮᱥ ᱮ ᱮᱢ ᱮ ᱢᱮᱱᱫᱟ ᱵᱚᱞᱮ ᱥᱟᱭᱠᱮᱞ ᱛᱮ ᱯᱩᱨᱟᱹ ᱵᱷᱟᱨᱚᱛ ᱫᱟᱬᱟ ᱨᱮᱱᱟᱜ ᱮ ᱠᱩᱨᱩᱢᱩᱴᱩ ᱠᱟᱫᱟ᱾ ᱚᱱᱟᱜᱮ ᱟᱫᱚ ᱵᱚᱱ ᱠᱩᱞᱤᱭᱮᱭᱟ ᱪᱮᱫ ᱠᱚ ᱢᱩᱥᱤᱵᱚᱛ ᱦᱮᱡ ᱟᱭ ᱠᱟᱱᱟ, ᱪᱮᱫ ᱠᱚ ᱛᱟᱠᱞᱤᱯ ᱦᱮᱡ ᱟᱭ ᱠᱟᱱᱟ, ᱪᱮᱫ ᱞᱮᱠᱟᱱ ᱮᱴᱠᱮᱴᱚᱬᱮ ᱦᱮᱡ ᱟᱭ ᱠᱟᱱᱟ ᱱᱤᱭᱟᱹ ᱫᱟᱬᱟᱭᱮᱫ ᱠᱟᱱᱟ ᱚᱱᱟ ᱵᱤᱪ ᱨᱮ᱾ ᱟᱫᱚ ᱞᱟᱦᱟ ᱨᱮᱵᱚᱱ ᱠᱩᱞᱤᱭᱮᱭᱟ, ᱵᱚᱭᱦᱟ, ᱞᱟᱦᱟᱨᱮ ᱟᱢᱟᱜ ᱧᱩᱛᱩᱢ ᱪᱮᱫ ᱠᱟᱱ ᱛᱟᱢᱟ, ᱞᱟᱹᱭ ᱛᱟᱞᱟᱝ ᱢᱮ᱾ ANH news ᱧᱮᱧᱮᱞᱤᱭᱟᱹ ᱥᱟᱱᱟᱢ ᱯᱮᱲᱟ ᱦᱚᱲ ᱠᱚ ᱤᱧ ᱯᱟᱦᱴᱟ ᱠᱷᱚᱱ ᱥᱟᱹᱜᱩᱱ ᱡᱚᱦᱟᱨ᱾ ᱤᱧ ᱜᱮ ᱚᱢᱨᱤᱛ ᱠᱤᱥᱠᱩ, ᱚᱞ ᱤᱱᱰᱤᱭᱟ ᱥᱟᱭᱠᱮᱞ ᱨᱟᱭᱰᱟᱨ, ᱟᱨ ᱳᱭᱮᱥᱴ ᱵᱮᱝᱜᱚᱞ ᱠᱞᱤᱱ ᱤᱱᱰᱤᱭᱟ ᱜᱨᱤᱱ ᱤᱱᱰᱤᱭᱟ ᱨᱮᱱᱟᱜ ᱢᱮᱥᱮᱡᱽ ᱤᱫᱤ ᱠᱟᱛᱮ ᱥᱟᱨᱟ ᱚᱞ ᱳᱵᱷᱟᱨ ᱤᱱᱰᱤᱭᱟ ᱥᱟᱭᱠᱮᱞ ᱛᱤᱧ ᱫᱟᱬᱟᱱ ᱠᱟᱱ ᱛᱟᱵᱚᱱᱟ᱾ ᱟᱢᱟᱜ ᱚᱲᱟᱜ, ᱟᱛᱳ ᱨᱮᱱᱟᱜ ᱰᱤᱴᱮᱞ ᱱᱟᱥᱮ ᱞᱟᱹᱭ ᱢᱮ᱾ ᱤᱧ ᱫᱚ ᱵᱷᱟᱨᱚᱛ ᱫᱤᱥᱚᱢ ᱨᱮᱱᱟᱜ ᱳᱭᱮᱥᱴ ᱵᱮᱝᱜᱚᱞ ᱥᱴᱮᱴ ᱨᱮᱱᱟᱜ ᱰᱤᱥᱴᱨᱤᱠᱴ ᱨᱮᱱᱟᱜ ᱧᱩᱛᱩᱢ ᱦᱩᱭᱩᱜ ᱠᱟᱱᱟ ᱯᱚᱥᱪᱤᱢ ᱢᱮᱫᱤᱱᱤᱯᱩᱨ, ᱠᱷᱚᱲᱚᱜᱽᱯᱩᱨ ᱛᱷᱟᱱᱟ, ᱟᱨ ᱟᱹᱛᱩ ᱨᱮᱱᱟᱜ ᱧᱩᱛᱩᱢ ᱫᱚ ᱦᱩᱭᱩᱜ ᱠᱟᱱᱟ ᱯᱚᱥᱪᱤᱢ ᱵᱷᱩᱨᱠᱩᱱᱰᱤ᱾ ᱴᱷᱤᱠ, ᱟᱹᱰᱤ ᱥᱟᱨᱦᱟᱣ᱾ ᱵᱚᱭᱦᱟ, ᱱᱤᱛᱚᱜ ᱱᱤᱭᱟᱹ ᱯᱩᱨᱟᱹ ᱵᱷᱟᱨᱚᱛ ᱨᱮ ᱴᱨᱟᱭᱵᱮᱞ ᱮᱢ ᱢᱮᱱᱮᱫ ᱠᱟᱱ ᱱᱤᱭᱟᱹ ᱥᱟᱭᱠᱮᱞ ᱛᱮ, ᱱᱤᱭᱟᱹ ᱫᱚ ᱜᱩᱱᱟᱹᱱ ᱫᱚ ᱚᱠᱟ ᱠᱷᱚᱱ ᱦᱮᱡ ᱟᱫ ᱢᱮᱭᱟ? ᱵᱟᱪᱯᱟᱱ ᱠᱷᱚᱱ, ᱠᱟᱹᱴᱤᱡ ᱠᱷᱚᱱ ᱜᱮ ᱫᱟᱬᱟ ᱨᱮᱱᱟᱜ ᱟᱹᱰᱤ ᱜᱟᱱ ᱥᱚᱠ ᱛᱟᱦᱮᱸ ᱞᱮᱱᱟ ᱡᱮ ᱚᱞ ᱳᱵᱷᱟᱨ ᱤᱱᱰᱤᱭᱟ ᱫᱟᱬᱟ ᱨᱮᱱᱟᱜ᱾ ᱛᱚ ᱯᱳᱭᱞᱳ ᱫᱚᱧ ᱠᱳᱥᱤᱥ ᱞᱮᱜᱼᱟ, ᱴᱟᱨᱜᱮᱴ ᱛᱟᱦᱮᱸ ᱞᱮᱱ ᱛᱤᱧᱟᱹ ᱡᱮ ᱚᱞ ᱳᱵᱷᱟᱨ ᱤᱱᱰᱤᱭᱟ ᱵᱟᱭᱤᱠ ᱫᱟᱬᱟ ᱨᱮᱱᱟᱜ, ᱠᱤᱱᱛᱩ ᱯᱷᱟᱭᱱᱟᱱᱥᱤᱭᱟᱞ ᱯᱨᱚᱵᱞᱮᱢ ᱠᱷᱟᱹᱛᱤᱨ ᱫᱤᱭᱮ ᱜᱩᱱᱟᱹᱱ ᱵᱟᱲᱟ ᱦᱩᱭᱱᱟ ᱥᱟᱭᱠᱮᱞ ᱫᱟᱬᱟ ᱨᱮᱱᱟᱜ᱾ ᱟᱨ ᱚᱱᱟ ᱥᱟᱭᱠᱮᱞ ᱛᱮ ᱫᱟᱬᱟ ᱥᱟᱶ ᱥᱟᱶᱛᱮ ᱡᱟᱦᱟᱸ ᱱᱤᱛᱚᱜ ᱵᱚᱱ ᱧᱮᱞ ᱮᱫᱟ ᱟᱵᱚ ᱵᱤᱨ ᱠᱚᱠᱚ ᱜᱮᱫ ᱮᱫᱟ ᱠᱚ, ᱫᱟᱨᱮ ᱠᱚ ᱟᱥᱛᱮ ᱟᱥᱛᱮ ᱛᱮ ᱤᱡᱟᱹ ᱤᱫᱤᱜ ᱠᱟᱱᱟ, ᱫᱟᱨᱮ ᱠᱚᱠᱚ ᱜᱮᱫ ᱤᱫᱤᱭᱮᱫᱟ᱾ ᱛᱟᱨᱯᱚᱨ ᱱᱚᱣᱟ ᱡᱟᱦᱟᱸ ᱜᱚᱨᱚᱢ ᱫᱤᱱ ᱡᱟᱦᱟᱸ ᱜᱞᱳᱵᱟᱞ ᱣᱟᱨᱢᱤᱝ ᱦᱩᱭᱩᱜ ᱠᱟᱱᱟ, ᱦᱮᱸ, ᱚᱱᱟ ᱵᱟᱠᱷᱨᱟ ᱡᱟᱛᱮ ᱵᱟᱝ ᱦᱩᱭᱩᱜ ᱢᱟ, ᱚᱱᱟ ᱠᱷᱟᱹᱛᱤᱨ ᱚᱱᱟ ᱥᱚᱱᱫᱮᱥ ᱡᱟᱦᱟᱸ ᱫᱟᱨᱮ ᱨᱚᱦᱚᱭ ᱨᱮᱱᱟᱜ ᱦᱚᱲ ᱫᱤᱥᱚᱢ ᱦᱚᱲ ᱠᱚ ᱚᱱᱟ ᱥᱚᱱᱫᱮᱥ ᱮᱢ ᱞᱟᱹᱜᱤᱫ ᱡᱮ ᱫᱟᱨᱮ ᱨᱚᱦᱚᱭ ᱯᱮ, ᱫᱟᱨᱮ ᱵᱟᱧᱪᱟᱣ ᱯᱮ, ᱚᱱᱟ ᱥᱚᱱᱫᱮᱥ ᱤᱫᱤ ᱠᱟᱛᱮ ᱫᱤᱭᱮ ᱥᱟᱭᱠᱮᱞ ᱫᱟᱬᱟ ᱨᱮᱱᱟᱜ᱾ ᱦᱮᱸ᱾ ᱴᱷᱤᱠ᱾ ᱟᱪᱪᱷᱟ ᱵᱚᱭᱦᱟ, ᱚᱲᱟᱜ ᱨᱮ ᱛᱤᱱᱟᱹᱜ ᱥᱟᱯᱳᱨᱴ ᱮᱢ ᱧᱟᱢ ᱮᱫᱟ ᱜᱚᱜᱚ ᱵᱟᱵᱟ ᱴᱷᱮᱡ ᱠᱷᱚᱡ? ᱥᱟᱯᱳᱨᱴ ᱵᱚᱞᱛᱮ ᱯᱩᱭᱞᱩ ᱡᱚᱠᱷᱚᱱ ᱱᱚᱣᱟ ᱠᱟᱛᱷᱟᱧ ᱞᱟᱹᱭᱟᱫ ᱠᱚᱣᱟ ᱚᱲᱟᱜ ᱦᱚᱲ ᱡᱮ ᱱᱤᱝᱠᱟᱹ ᱱᱤᱝᱠᱟᱹ ᱚᱞ ᱚᱵᱷᱟᱨ ᱤᱱᱰᱤᱭᱟ ᱥᱟᱭᱠᱮᱞ ᱛᱤᱧ ᱫᱟᱬᱟᱱᱟ, ᱛᱚ ᱯᱩᱭᱞᱩ ᱫᱚ ᱩᱱᱠᱩ ᱵᱟᱠᱚ ᱨᱟᱡᱤ ᱞᱮᱱᱟ᱾ ᱟᱠᱚ ᱢᱤᱫᱴᱮᱱ ᱪᱤᱱᱛᱟᱹ ᱡᱮ ᱜᱤᱫᱽᱨᱟᱹ ᱱᱤᱝᱠᱟᱹ ᱥᱟᱭᱠᱮᱞ ᱛᱮ ᱪᱟᱞᱟᱜᱼᱟᱭ, ᱚᱠᱟᱨᱮ ᱛᱟᱦᱮᱱᱟᱭ ᱵᱟᱭ ᱛᱟᱦᱮᱱᱟ, ᱪᱮᱫ ᱮ ᱡᱚᱢᱟᱭ ᱵᱟᱭ ᱡᱚᱢᱟ, ᱛᱟᱪᱷᱟᱲᱟ ᱵᱤᱵᱷᱤᱱᱱᱚ ᱥᱤᱡᱤᱱ ᱢᱮᱱᱟᱜ ᱟᱠᱟᱫ, ᱡᱮᱢᱚᱱ ᱥᱤᱛᱩᱝ ᱢᱮᱱᱟᱜᱼᱟ, ᱨᱟᱵᱟᱝ ᱢᱮᱱᱟᱜᱼᱟ, ᱡᱟᱹᱯᱩᱫ ᱢᱮᱱᱟᱜ ᱟᱠᱟᱫ, ᱚᱱᱟ ᱠᱚᱨᱮ ᱚᱠᱟ ᱠᱚᱨᱮ ᱛᱟᱦᱮᱱᱟ ᱵᱟᱭ ᱛᱟᱦᱮᱱᱟ᱾ ᱫᱤᱭᱮ ᱵᱤᱵᱷᱤᱱᱱᱚ ᱥᱴᱮᱴ ᱠᱚᱨᱮᱱᱟᱜ ᱨᱚᱲ ᱟᱞᱟᱫᱟ ᱜᱮᱭᱟ, ᱦᱚᱲ ᱠᱚ ᱪᱮᱫ ᱞᱮᱠᱟᱱᱟ ᱵᱟᱝ ᱠᱚ ᱪᱮᱫ ᱞᱮᱠᱟᱱᱟ, ᱛᱚ ᱚᱱᱟ ᱠᱚᱨᱮ ᱪᱮᱫ ᱞᱮᱠᱟᱛᱮ ᱠᱟᱴᱟᱣᱟᱭ, ᱚᱱᱟ ᱠᱷᱟᱹᱛᱤᱨ ᱩᱱᱠᱩ ᱫᱚ ᱯᱩᱭᱞᱩ ᱵᱟᱝ ᱠᱚ ᱨᱟᱹᱡᱤ ᱞᱮᱱᱟ᱾ ᱛᱟᱨᱯᱚᱨ ᱩᱰᱩᱠ ᱯᱚᱨ ᱡᱚᱠᱷᱚᱱ ᱢᱤᱫ ᱢᱟᱥᱤᱧ ᱵᱤᱛᱟᱹᱣ ᱠᱮᱜᱼᱟ ᱵᱟᱦᱨᱮ ᱨᱮ, ᱛᱚᱠᱷᱚᱱ ᱟᱠᱚ ᱢᱤᱫᱴᱮᱱ ᱫᱟᱲᱮᱭᱟᱜᱼᱟ ᱠᱚ ᱵᱟᱝᱟ, ᱩᱱᱠᱩ ᱢᱤᱫᱴᱮᱱ ᱵᱩᱡᱷᱟᱹᱣ ᱠᱮᱜᱼᱟ ᱠᱚ ᱵᱟᱝᱟ ᱫᱟᱲᱮᱭᱟᱜᱼᱟᱭ᱾ ᱛᱚ ᱤᱱᱟᱹ ᱯᱚᱨ ᱠᱷᱚᱱᱟᱜ ᱟᱫᱚ ᱱᱤᱛᱚᱜ ᱥᱟᱯᱳᱨᱴ ᱫᱚ ᱵᱷᱟᱜᱮ ᱴᱷᱤᱠ ᱜᱤᱧ ᱧᱟᱢ ᱮᱫᱟ᱾ ᱩᱱᱠᱩ ᱦᱚᱸ ᱟᱠᱚᱣᱟᱜ ᱠᱟᱛᱷᱟ ᱡᱮ ᱡᱟᱛᱮ ᱤᱧ ᱦᱚᱸ ᱚᱞ ᱚᱵᱷᱟᱨ ᱤᱱᱰᱤᱭᱟ ᱵᱮᱥ ᱛᱮ ᱫᱟᱬᱟ ᱠᱟᱛᱮᱧ ᱠᱚᱢᱯᱞᱤᱴ ᱠᱟᱛᱮ ᱚᱲᱟᱜ ᱤᱧ ᱨᱩᱣᱟᱹᱲᱟ᱾ ᱴᱷᱤᱠ᱾ ᱛᱚ ᱱᱤᱛᱚᱜ ᱚᱠᱟ ᱠᱚ ᱥᱴᱮᱴ ᱮᱢ ᱫᱟᱬᱟ ᱟᱠᱟᱫᱟ ᱱᱤᱛ ᱦᱟᱹᱵᱤᱡ ᱛᱮ? ᱦᱮᱞᱳ᱾ ᱦᱮᱸ, ᱦᱮᱞᱳ᱾ ᱟᱸᱡᱚᱢᱚᱜ ᱠᱟᱱᱟ? ᱦᱮᱸ᱾ ᱢᱮᱱᱮᱫ ᱠᱟᱹᱱᱟᱹᱧ ᱵᱚᱭᱦᱟ, ᱱᱤᱛᱚᱜ ᱚᱠᱟ ᱠᱚ ᱥᱴᱮᱴ ᱱᱤᱛ ᱦᱟᱹᱵᱤᱡ ᱮᱢ ᱫᱟᱬᱟ ᱟᱠᱟᱫᱟ? ᱦᱮᱸ, ᱳᱭᱮᱥᱴ ᱵᱮᱝᱜᱚᱞ ᱠᱷᱚᱱ ᱩᱰᱩᱠ ᱠᱟᱛᱮ ᱯᱩᱭᱞᱩ ᱡᱷᱟᱲᱠᱷᱚᱸᱰ, ᱤᱱᱟᱹ ᱯᱚᱨ ᱪᱷᱚᱛᱨᱤᱥᱜᱚᱲ, ᱳᱰᱤᱥᱟ, ᱚᱱᱫᱷᱨᱚᱯᱨᱚᱫᱮᱥ, ᱛᱮᱞᱮᱝᱜᱟᱱᱟ, ᱛᱟᱢᱤᱞᱱᱟᱰᱩ, ᱠᱮᱨᱟᱞᱟ, ᱠᱚᱨᱱᱟᱴᱚᱠ, ᱜᱳᱣᱟ᱾ ᱢᱟᱱᱮ ᱱᱚᱴᱤ ᱥᱴᱮᱴ ᱫᱟᱬᱟ ᱫᱚᱧ ᱠᱚᱢᱯᱞᱤᱴ ᱟᱠᱟᱫᱼᱟ, ᱱᱚᱴᱤ ᱥᱴᱮᱴ ᱥᱟᱶᱛᱮ ᱠᱮᱯᱤᱴᱟᱞ ᱡᱟᱦᱟᱸ ᱨᱟᱡᱽᱫᱷᱟᱱᱤ᱾ ᱟᱨ ᱛᱟᱪᱷᱟᱲᱟ ᱚᱱᱟ ᱱᱚᱴᱤ ᱥᱴᱮᱴ ᱢᱚᱫᱽᱫᱷᱮ ᱨᱮ ᱡᱟᱦᱟᱸ ᱡᱟᱦᱟᱸ ᱢᱟᱨᱟᱝ ᱢᱟᱨᱟᱝ ᱡᱟᱦᱟᱸ ᱴᱩᱨᱤᱡᱚᱢ ᱯᱞᱮᱥ ᱠᱚ ᱢᱮᱱᱟᱜ ᱟᱠᱟᱫᱼᱟ, ᱫᱟᱬᱟᱱ ᱨᱮᱱᱟᱜ ᱡᱟᱭᱜᱟ ᱠᱚ ᱢᱮᱱᱟᱜ ᱟᱠᱟᱫᱼᱟ, ᱚᱱᱟ ᱠᱚ ᱡᱟᱭᱜᱟ ᱠᱚᱵᱷᱟᱨ ᱠᱟᱛᱮ ᱱᱚᱴᱤ ᱥᱴᱮᱴ ᱠᱚᱢᱯᱞᱤᱴ ᱠᱟᱛᱮ ᱱᱤᱛ ᱢᱮᱱᱟᱧᱟ ᱤᱧ ᱢᱚᱦᱟᱨᱟᱥᱴᱨᱚ ᱨᱮ᱾ ᱟᱨ ᱢᱚᱦᱟᱨᱟᱥᱴᱨᱚ ᱨᱮᱱᱟᱜ ᱡᱟᱦᱟᱸ ᱨᱟᱡᱽᱫᱷᱟᱱᱤ ᱦᱩᱭᱩᱜ ᱠᱟᱱᱟ ᱯᱩᱱᱮ, ᱚᱸᱰᱮ ᱜᱮ ᱱᱤᱛ ᱢᱮᱱᱟᱧᱟ᱾ 10 ᱱᱚᱢᱵᱚᱨ ᱥᱴᱮᱴ ᱪᱟᱞᱟᱜ ᱠᱟᱱ ᱛᱤᱧᱟᱹ ᱱᱤᱛ ᱫᱚ᱾ ᱟᱪᱪᱷᱟ, ᱚᱠᱟ ᱠᱚ ᱥᱴᱮᱴ ᱨᱮ ᱟᱢ ᱡᱟᱫᱟ ᱯᱨᱚᱵᱞᱮᱢ ᱯᱷᱮᱥ ᱠᱮᱫᱟᱢ ᱥᱮ ᱫᱤᱠᱠᱚᱛ ᱮᱢ ᱯᱷᱮᱥ ᱠᱮᱫᱟ, ᱚᱠᱟ ᱠᱚ ᱥᱴᱮᱴ ᱨᱮ? ᱡᱮᱢᱚᱱ ᱳᱭᱮᱥᱴ ᱵᱮᱝᱜᱚᱞ ᱠᱷᱚᱱ ᱩᱰᱩᱠ ᱠᱟᱛᱮ ᱡᱷᱟᱲᱠᱷᱚᱸᱰ, ᱪᱷᱚᱛᱛᱤᱥᱜᱚᱲ, ᱳᱰᱤᱥᱟ, ᱚᱱᱟ ᱠᱚᱨᱮ ᱫᱚ ᱠᱳᱱᱳ ᱯᱨᱚᱵᱞᱮᱢ ᱵᱟᱝ ᱦᱩᱭ ᱞᱮᱱᱟ᱾ ᱛᱟᱨᱯᱚᱨ ᱡᱟᱦᱟᱸ ᱥᱟᱣᱩᱛᱷ ᱯᱟᱦᱴᱟ ᱡᱟᱦᱟᱸ ᱧᱩᱨᱩᱜ ᱠᱟᱱᱟ, ᱡᱟᱦᱟᱸ ᱚᱱᱫᱷᱨᱚ ᱯᱨᱚᱫᱮᱥ, ᱛᱮᱞᱮᱝᱜᱟᱱᱟ, ᱛᱟᱢᱤᱞᱱᱟᱰᱩ, ᱠᱮᱨᱟᱞᱟ, ᱠᱚᱨᱱᱟᱴᱚᱠ, ᱡᱟᱦᱟᱸ ᱢᱚᱬᱮ ᱜᱚᱴᱟᱝ ᱥᱴᱮᱴ ᱥᱟᱣᱩᱛᱷ ᱧᱩᱨᱩᱜ ᱠᱟᱱᱟ, ᱚᱱᱟ ᱠᱚᱨᱮ ᱠᱟᱹᱡ ᱫᱤᱠᱠᱟᱛ ᱧᱩᱨᱩ ᱞᱮᱱ ᱵᱚᱱ ᱛᱤᱧ, ᱚᱱᱟ ᱠᱚᱨᱮ ᱫᱚ ᱞᱮᱝᱜᱩᱭᱮᱡᱽ ᱯᱨᱚᱵᱞᱮᱢ ᱡᱟᱫᱟ ᱦᱩᱭ ᱞᱮᱱᱟ᱾ ᱚᱱᱟ ᱠᱚᱨᱮ ᱦᱤᱱᱫᱤ ᱦᱚᱸ ᱵᱟᱝ ᱪᱟᱞᱟᱜ ᱜᱮᱭᱟ, ᱟᱵᱟᱨ ᱤᱝᱨᱮᱡᱤ ᱦᱚᱸ ᱡᱟᱫᱟᱛᱟᱨ ᱦᱚᱲ ᱵᱟᱠᱚ ᱵᱟᱲᱟᱭᱟ, ᱠᱤᱪᱷᱩ ᱠᱤᱪᱷᱩ ᱦᱚᱲ ᱠᱚ ᱵᱟᱲᱟᱭᱟ ᱠᱚ᱾ ᱟᱨ ᱥᱚᱵ ᱥᱚᱢᱚᱭ ᱫᱚ ᱱᱤᱝᱠᱟᱹ ᱵᱟᱝᱟ ᱡᱮ ᱡᱟᱦᱟᱸᱭ ᱤᱝᱞᱤᱥ ᱮ ᱵᱟᱲᱟᱭᱟ ᱩᱱᱠᱩ ᱦᱚᱲ ᱥᱟᱶ ᱧᱟᱯᱟᱢ ᱨᱮᱱᱟᱜ᱾ ᱛᱚ ᱚᱱᱟ ᱠᱚᱨᱮ ᱡᱮᱦᱮᱛᱩ ᱚᱱᱟ ᱠᱚᱨᱮ ᱛᱮᱞᱮᱜᱩ ᱪᱟᱞᱟᱜ ᱠᱟᱱᱟ, ᱛᱟᱢᱤᱞ ᱪᱟᱞᱟᱜ ᱠᱟᱱᱟ, ᱢᱟᱞᱟᱭᱟᱞᱟᱢ ᱵᱷᱟᱥᱟ ᱪᱟᱞᱟᱜ ᱠᱟᱱᱟ, ᱛᱚ ᱚᱱᱟ ᱠᱚᱨᱮ ᱚᱱᱟ ᱞᱮᱝᱜᱩᱭᱮᱡᱽ ᱯᱨᱚᱵᱞᱮᱢ ᱜᱮ ᱟᱹᱰᱤ ᱜᱟᱱ ᱦᱩᱭ ᱞᱮᱱᱟ᱾ ᱚᱱᱟ ᱠᱚᱨᱮ ᱛᱟᱦᱮᱱ ᱵᱟᱠᱷᱨᱟ ᱥᱮ ᱡᱚᱢ ᱵᱟᱠᱷᱨᱟ, ᱚᱱᱟ ᱠᱚᱨᱮ ᱦᱚᱲ ᱥᱟᱶ ᱜᱟᱞᱢᱟᱨᱟᱣ ᱠᱚᱦᱚᱸ ᱟᱹᱰᱤ ᱯᱨᱚᱵᱞᱮᱢ ᱦᱩᱭ ᱞᱮᱱᱟ ᱚᱱᱟ ᱠᱚᱨᱮ᱾ ᱚ᱾ ᱱᱤᱛᱚᱜ ᱟᱢ ᱵᱚᱭᱦᱟ ᱚᱠᱟᱨᱮ ᱦᱮᱱᱟᱢᱟ? ᱱᱤᱛ ᱢᱤᱱᱟᱹᱧᱟ ᱢᱚᱦᱟᱨᱟᱥᱴᱨᱚ ᱨᱮᱱᱟᱜ ᱯᱩᱱᱮ ᱨᱮ᱾ ᱟᱨ ᱢᱤᱫᱴᱮᱱ ᱟᱢᱟᱜ ᱵᱷᱤᱰᱤᱭᱳᱧ ᱧᱮᱞ ᱞᱮᱫ ᱛᱟᱢᱟ, ᱡᱮ ᱵᱚᱞᱮ ᱧᱤᱫᱟᱹᱢ ᱥᱟᱯᱷᱟᱨᱮᱫ ᱛᱟᱦᱮᱸᱜᱼᱟ, ᱵᱚᱞᱮ ᱟᱢᱟᱜ ᱥᱟᱭᱠᱮᱞ ᱦᱚᱸ ᱯᱟᱧᱪᱟᱨ ᱞᱮᱱᱟ᱾ ᱩᱱ ᱡᱚᱠᱷᱚᱱ ᱚᱱᱟ ᱨᱮᱱᱟᱜ ᱥᱛᱷᱤᱛᱤ ᱪᱮᱫ, ᱩᱱᱟᱹᱜ ᱧᱤᱫᱟᱹ ᱨᱮᱱᱟᱜ ᱥᱛᱷᱤᱛᱤ ᱪᱮᱫ ᱞᱮᱠᱟ ᱛᱟᱦᱮᱸ ᱠᱟᱱᱟ? ᱩᱱ ᱥᱚᱢᱚᱭ ᱫᱚᱧ ᱛᱟᱦᱮᱸ ᱞᱮᱱᱟ ᱠᱚᱨᱱᱟᱴᱚᱠ ᱥᱴᱮᱴ ᱨᱮ᱾ ᱛᱚ ᱩᱱ ᱥᱚᱢᱚᱭ ᱟᱹᱭᱩᱵ 6ᱴᱟ ᱱᱟᱜᱟᱫ ᱥᱟᱭᱠᱮᱞ ᱪᱟᱹᱞᱩ ᱪᱟᱹᱞᱩ ᱛᱮ ᱡᱟᱭᱜᱟᱧ ᱯᱟᱸᱡᱟᱭᱮᱫ ᱛᱟᱦᱮᱸ ᱨᱮᱱᱟᱜ, ᱚᱱᱠᱟ ᱵᱟᱹᱧ ᱧᱟᱢ ᱞᱮᱜᱼᱟ᱾ ᱛᱚ ᱤᱱᱠᱟᱹ ᱜᱮ ᱪᱟᱹᱞᱩᱭᱮᱫ ᱛᱟᱦᱮᱸᱱ ᱥᱟᱭᱠᱮᱞ, ᱡᱮ ᱞᱟᱦᱟ ᱥᱮᱱ ᱡᱟᱦᱟᱱᱟᱜ ᱤᱧ ᱧᱟᱢᱟ ᱥᱮ ᱪᱮᱫ᱾ ᱫᱤᱭᱮ 7ᱴᱟ 8ᱴᱟ ᱫᱤᱠᱮ ᱚᱱᱠᱟ ᱜᱮ ᱪᱟᱞᱟᱜ ᱪᱟᱞᱟᱜ ᱛᱮᱜᱮ ᱥᱟᱭᱠᱮᱞ ᱯᱟᱧᱪᱟᱨ ᱮᱱᱟ᱾ ᱤᱱᱟᱹ ᱯᱚᱨ ᱥᱟᱢᱟᱝ ᱨᱮᱦᱚᱸ ᱵᱤᱨ ᱛᱟᱦᱮᱸ ᱮᱱᱟ ᱟᱨ ᱛᱟᱭᱱᱚᱢ ᱥᱮᱱ ᱦᱚᱸ ᱵᱤᱨ᱾ ᱛᱚ ᱚᱱᱟ ᱥᱚᱢᱚᱭ ᱪᱮᱫ ᱤᱧ ᱪᱤᱠᱟᱹᱭᱟ, ᱚᱱᱟ ᱠᱷᱟᱹᱛᱤᱨ ᱚᱱᱟ ᱧᱤᱫᱟᱹ ᱫᱚ ᱥᱚᱲᱚᱠ ᱥᱟᱭᱤᱰ ᱨᱮᱜᱮ, ᱥᱚᱲᱚᱠ ᱥᱟᱭᱤᱰ ᱠᱷᱚᱱ ᱠᱤᱪᱷᱩᱴᱟ ᱯᱨᱟᱭ 300-400 ᱢᱤᱴᱟᱨ ᱡᱷᱟᱹᱞ ᱨᱮ, ᱚᱱᱟ ᱥᱟᱭᱤᱰ ᱨᱮ ᱵᱩᱨᱩ ᱥᱟᱭᱤᱰ ᱛᱟᱦᱮᱸ ᱮᱱᱟ᱾ ᱛᱚ ᱚᱱᱟ ᱥᱟᱭᱤᱰ ᱨᱮᱜᱮ ᱧᱤᱫᱟᱹ ᱥᱴᱮ ᱦᱩᱭ ᱞᱮᱱᱟ᱾ ᱚᱱᱟ ᱵᱩᱨᱩ ᱥᱟᱭᱤᱰ ᱨᱮᱜᱮ, ᱥᱚᱲᱚᱠ ᱥᱟᱭᱤᱰ ᱨᱮ, ᱵᱤᱨ ᱥᱟᱭᱤᱰ ᱨᱮᱜᱮ ᱥᱴᱮ ᱦᱩᱭ ᱞᱮᱱᱟ ᱩᱱ ᱦᱤᱞᱳᱜ ᱫᱚ᱾ ᱟᱨ ᱢᱤᱫᱴᱮᱱ ᱵᱷᱤᱰᱤᱭᱳᱧ ᱧᱮᱞ ᱞᱮᱫ ᱛᱟᱢ ᱛᱟᱦᱮᱸᱫ, ᱡᱚ ᱵᱚᱞᱮ ᱛᱤᱱᱟᱹᱜ 50 ᱥᱮ 70 ᱠᱤᱞᱳᱢᱤᱴᱟᱨ ᱢᱮᱱᱟᱜ ᱛᱟᱦᱮᱸ ᱠᱟᱱᱟ, ᱟᱨ ᱵᱚᱞᱮ ᱟᱢᱟᱜ ᱥᱟᱭᱠᱮᱞ ᱦᱚᱸ ᱯᱟᱧᱪᱟᱨ ᱠᱟᱱ ᱛᱟᱦᱮᱸᱜᱼᱟ᱾ ᱚᱱᱟ ᱡᱚᱠᱷᱮᱡ ᱟᱢᱟᱜ ᱪᱮᱫ ᱞᱮᱠᱟᱢ ᱟᱹᱭᱠᱟᱹᱣ ᱛᱟᱦᱮᱸᱫ? ᱵᱚᱞᱮ ᱥᱟᱭᱠᱮᱞ ᱦᱚᱸ ᱯᱟᱧᱪᱟᱨ ᱠᱟᱱ ᱛᱟᱦᱮᱸᱫ, ᱩᱱᱟᱹᱜ ᱜᱷᱚᱱᱴᱟ 60-70 ᱠᱤᱞᱳᱢᱤᱴᱟᱨ ᱦᱚᱸ ᱪᱟᱞᱟᱜ ᱨᱮᱱᱟᱜ ᱛᱟᱦᱮᱸ ᱠᱟᱱ ᱛᱟᱵᱮᱱᱟ᱾ ᱦᱮᱸ, ᱚᱱᱟ ᱠᱚᱨᱮ ᱡᱮᱢᱚᱱ ᱮᱠᱪᱩᱭᱮᱞᱤ ᱱᱚᱣᱟ ᱫᱟᱬᱟ ᱠᱚᱨᱮ ᱫᱚ ᱱᱚᱣᱟ ᱯᱨᱚᱵᱞᱮᱢ ᱟᱹᱰᱤ ᱜᱟᱱ ᱦᱤᱡᱩᱜ ᱜᱮᱭᱟ, ᱡᱮ ᱥᱟᱭᱠᱮᱞ ᱯᱟᱧᱪᱟᱨ ᱥᱮ ᱦᱚᱲᱢᱚ ᱨᱩᱣᱟᱹ ᱦᱟᱹᱥᱩ, ᱚᱱᱠᱟ ᱟᱹᱰᱤ ᱜᱟᱱ ᱯᱨᱚᱵᱞᱮᱢ ᱦᱤᱡᱩᱜ ᱜᱮᱭᱟ᱾ ᱛᱚ ᱚᱱᱟ ᱡᱟᱭᱜᱟ ᱨᱮᱦᱚᱸ ᱡᱟᱦᱟᱸ ᱚᱱᱟ ᱥᱟᱭᱠᱮᱞ ᱯᱟᱧᱪᱟᱨ ᱨᱮᱱᱟᱜ ᱤᱭᱟᱹ ᱦᱚᱸ ᱵᱟᱹᱠᱤ ᱛᱟᱦᱮᱸ ᱞᱮᱱ ᱛᱤᱧᱟᱹ, ᱰᱮᱥᱴᱤᱱᱮᱥᱚᱱ ᱵᱟᱹᱠᱤ ᱛᱟᱦᱮᱸ ᱞᱮᱱᱟ᱾ ᱛᱚ ᱚᱱᱟ ᱠᱚᱨᱮ ᱤᱱᱠᱟᱹ ᱜᱮ ᱢᱚᱱᱮ ᱠᱮᱴᱮᱡ ᱠᱟᱛᱮ ᱯᱟᱨᱚᱢ ᱦᱩᱭ ᱟᱠᱟᱱᱟ ᱚᱱᱟ ᱥᱤᱪᱩᱭᱮᱥᱚᱱ ᱠᱚ᱾ ᱟᱪᱪᱷᱟ, ᱟᱵᱚ ᱦᱟᱭᱣᱮ ᱠᱚᱢ ᱫᱟᱬᱟᱱ ᱠᱟᱱᱟ, ᱚᱸᱰᱮ ᱚᱠᱚᱭ ᱛᱤᱱᱟᱹᱜ ᱦᱚᱲ ᱠᱚ ᱜᱚᱲᱚᱣᱟᱢ ᱠᱟᱱᱟ, ᱛᱤᱱᱟᱹᱜ ᱦᱚᱲ ᱠᱚ ᱰᱤᱢᱳᱴᱤᱵᱷᱮᱴ ᱢᱮᱛᱟᱜᱼᱟ? ᱡᱮᱢᱚᱱ ᱱᱚᱣᱟ ᱫᱟᱬᱟ ᱠᱷᱮᱛᱨᱮ ᱨᱮᱫᱚ ᱟᱹᱰᱤ ᱜᱟᱱ ᱦᱚᱲ ᱥᱟᱯᱳᱨᱴ ᱠᱚ ᱮᱢᱚᱜ ᱠᱟᱱᱟ, ᱡᱮᱢᱚᱱ ᱛᱟᱣ ᱠᱤᱪᱷᱩ ᱦᱚᱲ ᱢᱮᱱᱟᱜ ᱠᱚᱣᱟ ᱡᱟᱦᱟᱸ ᱰᱤᱢᱳᱴᱤᱵᱷᱮᱴ ᱠᱟᱛᱷᱟ ᱠᱚ ᱞᱟᱹᱭ ᱜᱮᱭᱟ ᱠᱚ, ᱡᱮᱢᱚᱱ ᱡᱟᱦᱟᱸᱭᱟᱜ ᱥᱳᱥᱟᱞ ᱢᱮᱥᱮᱡᱽ ᱤᱫᱤ ᱠᱟᱛᱮᱧ ᱫᱟᱬᱟᱱ ᱠᱟᱱᱟ ᱡᱮ ᱠᱞᱤᱱ ᱤᱱᱰᱤᱭᱟ ᱥᱮ ᱜᱨᱤᱱ ᱤᱱᱰᱤᱭᱟ, ᱛᱚ ᱩᱱᱠᱩ ᱦᱚᱲ ᱪᱮᱫ ᱠᱚ ᱞᱟᱹᱭ ᱜᱮᱭᱟ ᱡᱮ ᱱᱤᱝᱠᱟᱹ ᱱᱤᱝᱠᱟᱹ, ᱟᱨ ᱚᱱᱟ ᱢᱮᱥᱮᱡᱽ ᱤᱫᱤ ᱠᱟᱛᱮ ᱥᱩᱫᱷᱩ ᱫᱟᱬᱟ ᱠᱟᱛᱮ ᱪᱮᱫ ᱦᱩᱭᱩᱜᱼᱟ, ᱱᱤᱭᱟᱹ ᱩᱢᱮᱨ ᱨᱮ ᱟᱢ ᱚᱲᱟᱜ ᱨᱮ ᱛᱟᱦᱮᱸ ᱠᱟᱛᱮ ᱢᱤᱫᱴᱤᱡ ᱡᱟᱦᱟᱱᱟᱜ ᱠᱟᱹᱢᱤ ᱠᱟᱡᱮᱢ ᱧᱮᱞ ᱫᱟᱲᱮ ᱠᱮᱭᱟ, ᱦᱮᱸ, ᱚᱲᱟᱜ ᱦᱚᱲᱮᱢ ᱧᱮᱞ ᱫᱟᱲᱮ ᱠᱮᱠᱚᱣᱟ, ᱟᱨ ᱱᱤᱭᱟᱹ ᱵᱚᱭᱮᱥ ᱨᱮ ᱟᱢ ᱱᱚᱝᱠᱟᱢ ᱫᱟᱬᱟᱱ ᱠᱟᱱᱟ, ᱟᱨ ᱱᱚᱣᱟ ᱡᱟᱦᱟᱸ ᱥᱳᱥᱟᱞ ᱢᱮᱥᱮᱡᱽ, ᱱᱚᱣᱟ ᱫᱚ ᱦᱚᱲ ᱵᱟᱠᱚ ᱵᱩᱡᱷᱟᱹᱣᱟ, ᱚᱠᱚᱭ ᱢᱟᱱᱮ ᱵᱩᱡᱷᱟᱹᱣ ᱦᱚᱲ ᱴᱷᱤᱠ ᱠᱚ ᱵᱩᱡᱷᱟᱹᱣᱟ ᱟᱨ ᱵᱟᱝ ᱵᱩᱡᱷᱟᱹᱣ ᱦᱚᱲ ᱵᱟᱝ ᱠᱚ ᱵᱩᱡᱷᱟᱹᱣᱟ, ᱠᱷᱟᱹᱞᱤ ᱜᱮᱢ ᱫᱟᱬᱟᱱ ᱠᱟᱱᱟ, ᱚᱱᱮ ᱚᱱᱠᱟ ᱰᱤᱢᱳᱴᱤᱵᱷᱮᱴ ᱠᱟᱛᱷᱟ ᱵᱟᱨᱛᱟ ᱠᱚ ᱞᱟᱹᱭᱟᱹᱧ ᱜᱮᱭᱟ ᱠᱚ᱾ ᱦᱮᱸ, ᱟᱨ ᱛᱟᱪᱷᱟᱲᱟ ᱠᱤᱪᱷᱩ ᱦᱚᱲ ᱢᱮᱱᱟᱜ ᱠᱟᱜ ᱠᱚᱣᱟ ᱡᱟᱦᱟᱸᱭ ᱟᱹᱰᱤ ᱜᱟᱱ ᱠᱚ ᱥᱟᱯᱳᱨᱴ ᱠᱚ ᱮᱢᱟᱹᱧ ᱜᱮᱭᱟ ᱠᱚ, ᱵᱟᱭ ᱯᱷᱟᱭᱱᱟᱱᱥᱤᱭᱟᱞᱤ ᱥᱮ ᱛᱳᱢᱟᱨ ᱵᱟᱭ ᱠᱟᱛᱷᱟ ᱵᱟᱨᱛᱟ ᱛᱮ ᱡᱮ ᱱᱤᱝᱠᱟᱹ ᱱᱤᱝᱠᱟᱹ, ᱡᱮ ᱚᱠᱟ ᱠᱚ ᱡᱟᱭᱜᱟ ᱪᱮᱫ ᱞᱮᱠᱟᱱᱟ ᱵᱟᱝ ᱠᱟᱱᱟ, ᱚᱱᱠᱟ ᱠᱚ ᱩᱱᱠᱩᱣᱟᱜ ᱡᱟᱦᱟᱸ ᱟᱠᱚᱣᱟᱜ ᱡᱚᱛᱚᱴᱟ ᱠᱚ ᱫᱟᱲᱮᱭᱟᱜᱼᱟ ᱚᱱᱠᱟ ᱠᱚ ᱦᱮᱞᱯ ᱤᱧᱟ ᱠᱟᱛᱷᱟ ᱵᱟᱨᱛᱟ ᱞᱮᱠᱟᱛᱮ, ᱡᱮ ᱦᱚᱸᱜᱼᱱᱟ ᱥᱴᱮᱴ ᱱᱤᱝᱠᱟᱹᱱᱟ ᱥᱮ ᱱᱤᱝᱠᱟᱹ ᱱᱚᱣᱟ ᱦᱚᱲ ᱠᱚ ᱱᱚᱝᱠᱟᱱᱟ, ᱚᱱᱟ ᱠᱚᱨᱮ ᱵᱮᱥ ᱛᱮ ᱪᱟᱞᱟᱜ ᱢᱮ, ᱱᱤᱝᱠᱟᱹ ᱥᱟᱯᱳᱨᱴ ᱠᱚ ᱮᱢᱟᱹᱧ ᱠᱟᱱᱟ ᱠᱚ᱾ ᱛᱟᱪᱷᱟᱲᱟ ᱠᱤᱪᱷᱩ ᱡᱟᱭᱜᱟ ᱨᱮ ᱦᱚᱲᱟᱜ ᱚᱲᱟᱜ ᱠᱚᱨᱮ ᱦᱚᱸᱧ ᱛᱟᱦᱮᱸ ᱠᱟᱱᱟ, ᱩᱱᱠᱩ ᱛᱟᱦᱮᱱ ᱞᱟᱹᱜᱤᱫ ᱡᱟᱭᱜᱟ ᱠᱚ ᱮᱢ ᱠᱟᱣᱫᱤᱧᱟ, ᱡᱚᱢ ᱠᱚ ᱮᱢ ᱠᱟᱣᱫᱤᱧᱟ, ᱤᱱᱠᱟᱹ ᱜᱮ ᱟᱹᱰᱤ ᱜᱟᱱ ᱥᱟᱯᱳᱨᱴ ᱤᱧ ᱧᱟᱢ ᱮᱫᱟ᱾ ᱦᱮᱸ, ᱟᱨ ᱚᱠᱚᱭ ᱠᱚ ᱟᱢ ᱠᱚ ᱰᱤᱢᱳᱴᱤᱵᱷᱮᱴ ᱢᱮ ᱛᱟᱦᱮᱸᱫ, ᱩᱱᱠᱩ ᱠᱚ ᱢᱤᱫ ᱪᱮᱫ ᱢᱮᱥᱮᱡᱽ ᱮᱢ ᱢᱮᱱᱫᱟ? ᱩᱱᱠᱩ ᱩᱫᱽᱫᱮᱥᱥᱚ ᱫᱚ ᱱᱤᱭᱟᱹᱜᱤᱧ ᱞᱟᱹᱭᱟ ᱡᱮ ᱚᱠᱟ ᱡᱤᱱᱤᱥ ᱦᱚᱸ ᱫᱩᱱᱤᱭᱟᱹ ᱨᱮᱫᱚ ᱦᱩᱰᱤᱧ ᱥᱮ ᱢᱟᱨᱟᱝ ᱡᱤᱱᱤᱥ ᱫᱚ ᱵᱟᱝ ᱠᱟᱱᱟ, ᱡᱷᱚᱛᱚ ᱡᱤᱱᱤᱥ ᱜᱮ ᱥᱚᱢᱟᱱ ᱜᱮᱭᱟ, ᱦᱩᱰᱤᱧ ᱢᱟᱨᱟᱝ ᱡᱷᱚᱛᱚ ᱜᱮ ᱥᱚᱢᱟᱱ ᱜᱮᱭᱟ᱾ ᱛᱚ ᱦᱚᱸᱜᱼᱱᱟ ᱦᱚᱸ ᱡᱟᱨᱱᱤ ᱦᱚᱸ ᱢᱤᱫᱴᱮᱱ ᱱᱚᱝᱠᱟ ᱫᱚ ᱵᱟᱝᱟ ᱡᱮ ᱠᱷᱟᱨᱟᱯ ᱡᱤᱱᱤᱥ ᱠᱟᱱᱟ᱾ ᱛᱚ ᱵᱟᱭ ᱡᱟᱨᱱᱤ ᱢᱟᱫᱽᱫᱷᱚᱢ ᱛᱮᱜᱮ ᱟᱹᱰᱤ ᱠᱤᱪᱷᱩ ᱵᱚᱱ ᱥᱮᱬᱟ ᱫᱟᱲᱮᱭᱟᱜᱼᱟ ᱵᱚᱱ, ᱟᱹᱰᱤ ᱠᱤᱪᱷᱩ ᱱᱟᱣᱟ ᱱᱟᱣᱟ ᱦᱚᱲ ᱥᱟᱶ ᱵᱚᱱ ᱡᱚᱲᱟᱣ ᱫᱟᱲᱮᱭᱟᱜᱼᱟ, ᱱᱟᱣᱟ ᱱᱟᱣᱟ ᱡᱤᱱᱤᱥ ᱵᱚᱱ ᱧᱮᱞ ᱫᱟᱲᱮᱭᱟᱜᱼᱟ᱾ ᱡᱟᱦᱟᱸ ᱡᱤᱱᱤᱥ ᱟᱵᱚ ᱦᱚᱭᱛᱳ ᱵᱤᱜᱚᱛᱚ ᱤᱧᱟᱹᱜ ᱩᱢᱮᱨ ᱦᱤᱥᱟᱹᱵ ᱛᱮ ᱡᱩᱫᱤ ᱡᱟᱦᱟᱸ ᱵᱤᱜᱚᱛᱚ, ᱱᱤᱛᱚᱜ ᱤᱧᱟᱹᱜ 23 ᱯᱞᱟᱥ ᱩᱢᱮᱨ ᱪᱟᱞᱟᱜ ᱠᱟᱱ ᱛᱤᱧᱟᱹ, ᱛᱚ ᱵᱤᱜᱚᱛᱚ ᱤᱧ 22 ᱵᱚᱪᱷᱚᱨ ᱥᱮ 23 ᱵᱚᱪᱷᱚᱨ ᱡᱟᱦᱟᱸ ᱵᱟᱹᱧ ᱧᱮᱞ ᱟᱠᱟᱫ, ᱡᱟᱦᱟᱸ ᱵᱟᱹᱧ ᱥᱮᱬᱟ ᱟᱠᱟᱫ, ᱚᱱᱟ ᱱᱚᱣᱟ ᱤᱧ ᱢᱤᱫ ᱵᱚᱪᱷᱚᱨ ᱛᱤᱧ ᱥᱮᱬᱟ ᱫᱟᱲᱮᱭᱟᱜ ᱠᱟᱱᱟ᱾ ᱡᱮ ᱪᱮᱫ ᱞᱮᱠᱟ ᱵᱷᱟᱵᱛᱮ ᱦᱚᱲ ᱥᱟᱶ ᱜᱟᱞᱢᱟᱨᱟᱣ ᱦᱩᱭᱩᱜᱼᱟ, ᱪᱮᱫ ᱞᱮᱠᱟ ᱵᱷᱟᱵᱛᱮ ᱦᱚᱲ ᱥᱟᱶ ᱛᱟᱦᱮᱸ ᱦᱩᱭᱩᱜᱼᱟ, ᱪᱮᱫ ᱞᱮᱠᱟ ᱵᱷᱟᱵᱛᱮ ᱦᱚᱲ ᱥᱟᱶ ᱢᱮᱞᱟ ᱢᱮᱥᱟ ᱦᱩᱭᱩᱜᱼᱟ, ᱚᱱᱟ ᱠᱚ ᱥᱮᱬᱟ ᱦᱩᱭᱩᱜ ᱠᱟᱱᱟ᱾ ᱛᱟᱪᱷᱟᱲᱟ ᱱᱟᱣᱟ ᱱᱟᱣᱟ ᱥᱤᱪᱩᱭᱮᱥᱚᱱ ᱨᱮ ᱧᱩᱨᱩ ᱞᱮᱠᱷᱟᱱ ᱪᱮᱫ ᱞᱮᱠᱟ ᱵᱷᱟᱵᱛᱮ ᱱᱤᱡᱮ ᱜᱮ ᱠᱷᱩᱫ ᱥᱟᱨᱵᱷᱟᱭᱤᱵᱚᱜ ᱟᱢ ᱱᱤᱡᱮ, ᱚᱱᱟ ᱠᱚ ᱟᱹᱰᱤ ᱜᱟᱱ ᱥᱮᱬᱟ ᱨᱮᱱᱟᱜ ᱢᱮᱱᱟᱜ ᱟᱠᱟᱫᱼᱟ᱾ ᱚᱱᱟ ᱠᱷᱟᱹᱛᱤᱨ ᱤᱧ ᱢᱚᱱ ᱛᱮᱫᱚ ᱴᱨᱟᱵᱷᱮᱞ ᱫᱚ ᱡᱟᱹᱨᱩᱨᱤ ᱠᱟᱱ ᱜᱮᱭᱟ᱾ ᱦᱮᱸ, ᱟᱨ ᱠᱚ ᱛᱤᱱᱟᱹᱜ ᱥᱴᱮᱴ ᱫᱚ ᱫᱟᱬᱟᱱ ᱨᱮᱱᱟᱜ ᱵᱟᱹᱠᱤ ᱦᱮᱱᱟᱜ ᱛᱟᱢᱟ? ᱱᱤᱛ ᱫᱷᱟᱹᱨᱤᱡ ᱱᱚᱣᱟ ᱡᱮᱢᱚᱱ ᱢᱚᱦᱟᱨᱟᱥᱴᱨᱚ ᱤᱧᱟᱹᱜ ᱪᱟᱞᱟᱜ ᱠᱟᱱᱟ, 10 ᱱᱚᱢᱵᱚᱨ ᱥᱴᱮᱴ, 10 ᱥᱴᱮᱴ, ᱟᱨᱦᱚᱸ ᱵᱟᱹᱠᱤ ᱢᱮᱱᱟᱜ ᱟᱠᱟᱫᱼᱟ, ᱟᱨᱦᱚᱸ 19ᱴᱤ ᱥᱴᱮᱴ ᱵᱟᱹᱠᱤ ᱢᱮᱱᱟᱜ ᱟᱠᱟᱫᱼᱟ᱾ ᱢᱟᱱᱮ ᱚᱞ ᱳᱵᱷᱟᱨ ᱤᱱᱰᱤᱭᱟ ᱨᱮ ᱡᱮᱢᱚᱱ 29ᱴᱤ ᱨᱟᱡᱽᱡᱚ ᱢᱮᱱᱟᱜ ᱟᱠᱟᱫᱼᱟ, 29ᱴᱤ ᱨᱟᱡᱽᱡᱚ ᱫᱟᱬᱟ ᱨᱮᱱᱟᱜ ᱢᱮᱱᱟᱜ ᱟᱠᱟᱫ ᱛᱤᱧᱟᱹ, ᱟᱨ ᱥᱟᱶᱛᱮ ᱨᱟᱡᱽᱫᱷᱟᱱᱤ ᱠᱚ, ᱟᱨ ᱠᱮᱱᱫᱨᱚ ᱥᱟᱥᱤᱛ ᱚᱧᱪᱚᱞ ᱛᱤᱱᱟᱹᱜ ᱢᱮᱱᱟᱜ ᱠᱚᱣᱟ ᱚᱱᱟ ᱠᱚ, ᱟᱨ ᱚᱱᱟ ᱡᱟᱦᱟᱸ ᱥᱴᱮᱴ ᱟᱨ ᱠᱮᱱᱫᱨᱚ ᱥᱟᱥᱤᱛ ᱚᱧᱪᱚᱞ ᱠᱚ ᱢᱚᱫᱽᱫᱷᱮ ᱨᱮ ᱡᱟᱦᱟᱸ ᱫᱟᱬᱟᱱ ᱡᱟᱭᱜᱟ ᱠᱚ ᱢᱮᱱᱟᱜ ᱟᱠᱟᱫ, ᱢᱟᱨᱟᱝ ᱢᱟᱨᱟᱝ ᱴᱩᱨᱤᱡᱚᱢ ᱯᱞᱮᱥ ᱠᱚ ᱢᱮᱱᱟᱜ ᱟᱠᱟᱫ, ᱚᱱᱟ ᱠᱚ ᱠᱚᱵᱷᱟᱨ ᱨᱮᱱᱟᱜ ᱴᱟᱨᱜᱮᱴ ᱢᱮᱱᱟᱜ ᱟᱠᱟᱫ ᱛᱤᱧᱟᱹ᱾ ᱴᱷᱤᱠ᱾ ᱟᱨ ᱱᱤᱭᱟᱹ ᱟᱵᱚ ᱠᱚᱨᱮᱱ ᱥᱚᱢᱟᱡᱽ ᱨᱮᱱ ᱠᱚᱲᱟ ᱠᱩᱲᱤ ᱪᱮᱫ ᱥᱟᱸᱫᱮᱥ ᱮᱢ ᱢᱮᱱᱫᱟ? ᱟᱵᱚ ᱡᱟᱦᱟᱸ ᱥᱚᱢᱟᱡᱽ ᱨᱮᱱ ᱡᱟᱦᱟᱸ ᱡᱩᱣᱟᱹᱱ ᱠᱚ, ᱡᱟᱦᱟᱸᱭ ᱠᱚ ᱟᱯᱠᱟᱢᱤᱝ ᱡᱟᱦᱟᱸ ᱡᱮᱱᱟᱨᱮᱥᱚᱱ ᱠᱤᱝᱵᱟ ᱡᱟᱦᱟᱸᱭ ᱡᱩᱣᱟᱹᱱ ᱠᱚ ᱢᱮᱱᱟᱜ ᱟᱠᱟᱫ ᱠᱚᱣᱟ, ᱩᱱᱠᱩ ᱩᱫᱽᱫᱮᱥ ᱱᱚᱣᱟ ᱠᱟᱛᱷᱟ ᱜᱤᱧ ᱞᱟᱹᱭᱟ ᱡᱮ ᱟᱵᱚ ᱠᱷᱚᱱ ᱪᱷᱟᱹᱛᱤᱠ ᱟᱹᱰᱤ ᱞᱟᱦᱟ ᱛᱮᱠᱚ ᱪᱟᱞᱟᱣ ᱟᱠᱟᱱᱟ᱾ ᱦᱮᱸ, ᱛᱚ ᱩᱱᱠᱩ ᱥᱟᱶ ᱠᱚᱢᱯᱤᱴᱤᱥᱚᱱ ᱞᱟᱹᱜᱤᱫ ᱥᱮ ᱩᱱᱠᱩ ᱦᱚᱸ ᱫᱮᱠᱷᱟᱣ ᱫᱚᱨᱠᱟᱨ ᱡᱮ ᱟᱵᱚ ᱦᱚᱸᱵᱚᱱ ᱫᱟᱲᱮᱭᱟᱜ ᱜᱮᱭᱟ ᱡᱟᱦᱟᱱᱟᱜ ᱡᱤᱱᱤᱥ᱾ ᱥᱮ ᱵᱟᱭ ᱯᱷᱟᱭᱱᱟᱱᱥ, ᱡᱮᱢᱚᱱ ᱠᱷᱮᱞ ᱠᱚᱛᱮ ᱥᱮ ᱛᱳᱢᱟᱨ ᱴᱨᱟᱵᱷᱮᱞ ᱠᱚᱛᱮ ᱥᱮ ᱮᱱᱮᱡ ᱥᱮᱨᱮᱧ ᱠᱚᱛᱮ, ᱡᱷᱚᱛᱚ ᱡᱤᱱᱤᱥ ᱜᱮ ᱠᱤᱱᱛᱩ ᱠᱷᱟᱨᱟᱯ ᱫᱚ ᱵᱟᱝᱟ, ᱡᱷᱚᱛᱚ ᱡᱤᱱᱤᱥ ᱜᱮ ᱵᱷᱟᱜᱮᱭᱟ᱾ ᱮᱱᱮᱡ ᱥᱮᱨᱮᱧ ᱦᱚᱸ ᱵᱷᱟᱜᱮᱭᱟ, ᱠᱷᱮᱞ ᱦᱚᱸ ᱵᱷᱟᱜᱮᱭᱟ, ᱥᱮ ᱴᱨᱟᱵᱷᱮᱞ ᱦᱚᱸ ᱵᱷᱟᱜᱮᱭᱟ, ᱡᱷᱚᱛᱚ, ᱢᱟᱱᱮ ᱚᱠᱟ ᱡᱤᱱᱤᱥ ᱦᱚᱸ ᱡᱮ ᱠᱷᱟᱨᱟᱯ ᱵᱤᱱ ᱛᱟᱢᱟ, ᱯᱨᱚᱛᱤᱴᱤ ᱫᱤᱠ ᱨᱮᱱᱟᱜ ᱜᱮ ᱯᱷᱤᱭᱩᱪᱟᱨ ᱢᱮᱱᱟᱜ ᱟᱠᱟᱫᱟ᱾ ᱛᱚ ᱚᱱᱟ ᱠᱷᱮᱛᱨᱮ ᱟᱵᱚ ᱡᱩᱫᱤ ᱟᱵᱚᱣᱟᱜ ᱡᱟᱦᱟᱸ ᱯᱮᱥᱟᱱ ᱟᱵᱚ ᱚᱱᱟ ᱵᱚᱱ ᱯᱷᱚᱞᱳᱭᱟ, ᱟᱵᱚ ᱚᱱᱟ ᱯᱮᱥᱟᱱ ᱤᱫᱤ ᱠᱟᱛᱮ ᱟᱹᱰᱤ ᱪᱮᱛᱟᱱ ᱛᱮᱵᱚᱱ ᱞᱟᱦᱟ ᱫᱟᱲᱮᱭᱟᱜᱼᱟ᱾ ᱛᱚ ᱚᱱᱟ ᱠᱚᱜᱮᱧ ᱞᱟᱹᱭ ᱟᱠᱚᱣᱟ ᱡᱮ ᱡᱟᱦᱟᱸ ᱱᱚᱣᱟ ᱩᱢᱮᱨ ᱨᱮ ᱡᱟᱦᱟᱸ ᱟᱢᱟᱜ ᱯᱮᱥᱟᱱ ᱥᱮ ᱡᱟᱦᱟᱸᱴᱟᱜ ᱫᱤᱠ ᱛᱮᱢ ᱧᱮᱞᱟ ᱡᱮ ᱟᱢ ᱵᱷᱟᱜᱮᱢ ᱫᱟᱲᱮᱭᱟᱜ ᱠᱟᱱᱟ, ᱚᱱᱟ ᱯᱮᱥᱟᱱ ᱯᱷᱚᱞᱳᱭ ᱛᱟᱢ ᱥᱮ ᱚᱱᱟ ᱞᱟᱭᱤᱱ ᱛᱮᱜᱮ ᱪᱟᱞᱟᱜ ᱢᱮ᱾ ᱚᱱᱟ ᱠᱷᱟᱱ ᱟᱹᱰᱤ ᱪᱮᱛᱟᱱ ᱛᱮᱢ ᱪᱟᱞᱟᱣ ᱫᱟᱲᱮᱭᱟᱜᱼᱟ, ᱟᱹᱰᱤ ᱫᱷᱟᱹᱨᱤᱡ ᱮᱢ ᱪᱟᱞᱟᱣ ᱫᱟᱲᱮᱭᱟᱜᱼᱟ᱾ ᱟᱹᱰᱤ ᱥᱟᱨᱦᱟᱣ᱾ ᱟᱨ ᱤᱧ ᱱᱤᱭᱟᱹ ᱡᱤᱛᱱᱟ ᱵᱷᱤ ᱯᱷᱚᱞᱳᱣᱟᱨ ᱢᱮᱱᱟᱜ ᱯᱮᱭᱟ, ᱟᱜᱟᱨ ᱧᱮᱞᱮ ᱠᱟᱱ ᱠᱷᱟᱡ ᱯᱮ, ᱵᱚᱭᱦᱟ ᱯᱮ ᱧᱮᱞᱮ ᱠᱟᱱ ᱠᱷᱟᱡ ᱫᱚ, ᱱᱟᱢᱵᱟᱨ ᱤᱧ ᱮᱢᱚᱜᱼᱟ ᱦᱟᱸᱜ, ᱱᱩᱭᱟᱜ ᱯᱷᱳᱱ ᱯᱮ ᱨᱮ ᱱᱟᱥᱮᱭᱟᱜ 5, 10 ᱴᱟᱠᱟ, 20 ᱴᱟᱠᱟ, ᱡᱤᱛᱱᱟ ᱟᱯᱮᱭᱟᱜ ᱤᱪᱪᱷᱟ ᱚᱱᱩᱥᱟᱨ ᱛᱮ ᱜᱚᱲᱚ ᱯᱮ ᱮᱢᱟᱭᱟ, ᱪᱮᱫᱟᱜ ᱯᱩᱨᱟᱹ ᱵᱷᱟᱨᱚᱛ ᱫᱟᱬᱟᱱᱟᱭ ᱢᱮᱱ ᱠᱟᱫᱟ᱾ ᱟᱫᱚ ᱤᱧ ᱯᱟᱦᱴᱟ ᱥᱮᱫ ᱠᱷᱚᱱ ᱱᱤᱭᱟᱹ ᱜᱮ ᱫᱤᱥᱚᱢ ᱨᱮ ᱦᱚᱲ ᱞᱟᱹᱞᱟᱹᱭ ᱢᱚᱱᱮᱭᱟᱹᱧᱟᱹ᱾ ᱟᱨ ᱟᱹᱰᱤ ᱥᱟᱨᱦᱟᱣ ᱡᱮ ᱵᱚᱞᱮ ᱟᱢ ᱯᱩᱨᱟᱹ ᱱᱤᱭᱟᱹ ᱵᱷᱟᱨᱚᱛ ᱫᱟᱬᱟᱱ ᱮᱢ ᱠᱳᱥᱤᱥ ᱠᱟᱫᱟ ᱟᱨ ᱯᱨᱚᱭᱟᱥ ᱠᱟᱫᱟ, ᱟᱢ ᱫᱟᱬᱟ ᱠᱟᱱ ᱜᱮᱭᱟ᱾ ᱟᱨ ᱤᱧ ANH news ᱯᱟᱦᱴᱟ ᱥᱮᱫ ᱠᱷᱚᱱ ᱦᱚᱸ ᱵᱚᱞᱮ ᱟᱹᱰᱤ ᱥᱟᱨᱦᱟᱣ ᱜᱩᱱ ᱢᱟᱱᱟᱣ ᱮ ᱪᱟᱞᱟᱢ ᱠᱟᱱᱟ᱾ ᱟᱨ ᱛᱚᱵᱮ ᱟᱹᱰᱤ ᱥᱟᱨᱦᱟᱣ ᱱᱤᱭᱟᱹ ᱟᱹᱰᱤ ᱠᱤᱢᱛᱤ ᱥᱚᱢᱚᱭ ᱮᱢ ᱠᱟᱛᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾ ᱥᱟᱱᱟᱢ ᱠᱚᱜᱮ ᱡᱚᱦᱟᱨ᱾